ᱪᱟᱸᱫᱚ ᱵᱚᱸᱜᱟᱭ ᱪᱟᱦᱟᱣ ᱞᱮᱠᱷᱟᱱ ᱢᱤᱫ ᱜᱷᱟᱹᱲᱤᱡ ᱨᱮ ᱪᱮᱫ ᱠᱷᱚᱱᱟᱜ ᱪᱮᱫ ᱮ ᱪᱤᱠᱟᱹ ᱜᱚᱫ ᱠᱟᱜᱼᱟ, ᱚᱱᱟ ᱫᱚ ᱞᱟᱹᱭ ᱜᱮ ᱵᱟᱭ ᱜᱟᱱᱚᱜᱼᱟ, ᱥᱮ ᱚᱱᱟ ᱟᱠᱚᱴ ᱦᱚᱸ ᱵᱟᱵᱚ ᱫᱟᱲᱮᱭᱟᱜᱼᱟ᱾ ᱟᱵᱚ ᱡᱟᱦᱟᱸ ᱛᱤᱱᱟᱹᱜ ᱜᱮ ᱢᱟᱲᱟᱝ ᱠᱷᱚᱱᱟᱜ ᱟᱵᱚᱣᱟᱜ ᱴᱮᱠᱱᱳᱞᱚᱡᱤ ᱡᱟᱦᱟᱸ ᱛᱤᱱᱟᱹᱜ ᱜᱮ ᱰᱮᱵᱷᱞᱚᱯ ᱠᱟᱜ ᱨᱮᱦᱚᱸ, ᱟᱵᱚ ᱢᱟᱲᱟᱝ ᱠᱷᱚᱱᱟᱜ ᱵᱚᱱ ᱵᱟᱰᱟᱭ ᱠᱟᱜ ᱨᱮᱦᱚᱸ, ᱢᱮᱱᱠᱷᱟᱱ ᱚᱠᱟ ᱥᱚᱢᱚᱭ ᱛᱤᱱᱟᱹᱝ ᱤᱭᱟᱹᱛᱮ ᱠᱷᱚᱛᱤᱜᱨᱚᱥᱛᱚ ᱵᱚᱱᱟᱭ, ᱚᱱᱟ ᱛᱤᱥ ᱨᱮᱦᱚᱸ ᱵᱟᱵᱚ ᱴᱷᱤᱠᱟᱹ ᱫᱟᱲᱮᱭᱟᱜᱼᱟ᱾ ᱡᱮᱢᱚᱱ ᱱᱚᱜᱼᱚᱭ ᱦᱚᱞᱟ ᱵᱟᱨᱥᱤᱧ ᱨᱮᱱᱟᱜ ᱠᱟᱛᱷᱟ ᱜᱮ ᱧᱮᱞ ᱯᱮ, 20 ᱛᱟᱹᱨᱤᱠᱷ ᱨᱮ ᱡᱟᱦᱟᱸ ᱠᱷᱚᱭ ᱠᱷᱚᱛᱤ ᱦᱩᱭ ᱠᱟᱱᱟ, ᱚᱱᱟ ᱧᱮᱞ ᱛᱮᱢᱟ ᱤᱧᱟᱹᱜ ᱵᱚᱦᱚᱜ ᱟᱹᱪᱩᱨᱚᱜ ᱠᱟᱱᱟ᱾ ᱢᱟᱱᱮ ᱱᱚᱝᱠᱟᱱ ᱠᱷᱚᱭ ᱠᱷᱚᱛᱤ ᱦᱩᱭ ᱫᱟᱲᱮᱭᱟᱜᱼᱟ ᱠᱤ ᱵᱚᱦᱚᱜ ᱠᱷᱚᱱᱟᱜ ᱯᱩᱨᱟᱹ ᱚᱲᱟᱜ ᱩᱢᱩᱞ ᱜᱮ ᱥᱟᱦᱟ ᱩᱛᱟᱹᱨᱟ ᱪᱟᱸᱫᱚ ᱵᱚᱸᱜᱟ᱾ ᱱᱤᱛᱚᱜ ᱪᱟᱸᱫᱚ ᱵᱚᱸᱜᱟ ᱱᱩᱱᱟᱹᱜ ᱢᱟᱱᱮ ᱠᱷᱚᱭ ᱠᱷᱚᱛᱤ ᱟᱠᱟᱫ ᱠᱚᱣᱟᱭ, ᱚᱱᱟ ᱟᱹᱛᱩ ᱴᱚᱞᱟ ᱨᱮᱱ, ᱚᱱᱟ ᱟᱹᱛᱩ ᱨᱮᱱ ᱯᱮᱭᱟ ᱯᱮᱭᱟ ᱥᱮ ᱯᱩᱱᱭᱟᱹ ᱯᱩᱱᱭᱟᱹ ᱟᱹᱛᱩ ᱨᱮᱱ ᱦᱚᱲ, ᱡᱟᱦᱟᱸ ᱥᱳᱥᱟᱞ ᱢᱤᱰᱤᱭᱟ ᱠᱷᱚᱱᱟᱜ ᱜᱮᱵᱚᱱ ᱧᱮᱞᱮᱜᱼᱟ, ᱟᱵᱚ ᱢᱟ ᱥᱮᱱ ᱠᱟᱛᱮ ᱢᱟ ᱵᱟᱵᱚ ᱧᱮᱞ ᱟᱠᱟᱫᱼᱟ, ᱢᱮᱱᱠᱷᱟᱱ ᱧᱮᱞ ᱠᱟᱛᱮ ᱱᱩᱱᱟᱹᱜ ᱫᱩᱠ ᱵᱩᱡᱷᱟᱹᱜ ᱠᱟᱱᱟ ᱢᱚᱱᱮᱨᱮ᱾ ᱪᱟᱸᱫᱚ ᱵᱚᱸᱜᱟ ᱱᱚᱝᱠᱟ ᱦᱚᱸ ᱢᱟᱱᱮ ᱟᱡᱟᱜ ᱠᱷᱮᱞᱮ ᱠᱷᱮᱞᱟᱣ ᱫᱟᱲᱮᱭᱟᱜᱼᱟᱭ, ᱟᱡᱟᱜ ᱡᱟᱦᱟᱸ ᱢᱮᱱᱟᱜᱼᱟ ᱱᱤᱭᱚᱛᱤ ᱨᱮᱱᱟᱜ ᱤᱭᱟᱹ, ᱚᱱᱟ ᱚᱱᱠᱟᱭ ᱠᱷᱮᱞ ᱫᱟᱲᱮᱭᱟᱜᱼᱟᱭ ᱠᱤ ᱪᱮᱫ ᱦᱚᱸ ᱵᱟᱭ ᱥᱟᱨᱮᱡ ᱦᱚᱴᱚ ᱩᱛᱟᱹᱨ ᱠᱟᱜᱼᱟᱭ, ᱡᱚᱛᱚ ᱡᱚᱫ ᱯᱟᱪᱪᱟ᱾ ᱫᱩᱠ ᱢᱟ ᱵᱩᱡᱷᱟᱹᱜ ᱠᱟᱱ ᱜᱮᱭᱟ ᱧᱮᱞ ᱟᱛᱮ, ᱢᱮᱱᱠᱷᱟᱱ ᱠᱚᱨᱟᱣ ᱨᱮᱱᱟᱜ ᱪᱮᱫ ᱦᱚᱸ ᱵᱟᱹᱪᱩᱜ ᱟᱱᱟ᱾ ᱥᱮᱱ ᱟᱛᱮ ᱟᱠᱚ ᱥᱟᱶ ᱥᱩᱨ ᱨᱮ ᱵᱟᱵᱚ ᱛᱤᱸᱜᱩ ᱫᱟᱲᱮᱭᱟᱜᱼᱟ, ᱟᱵᱚ ᱤᱱᱟᱹᱜ ᱥᱚᱠᱠᱷᱚᱢ ᱵᱟᱹᱱᱩᱜ ᱵᱚᱱᱟ᱾ ᱢᱚᱪᱟᱛᱮ ᱢᱤᱫ ᱵᱟᱨ ᱯᱚᱫ ᱵᱚᱱ ᱢᱮᱱ ᱫᱟᱲᱮᱭᱟᱠᱚᱣᱟ, ᱢᱮᱱᱠᱷᱟᱱ ᱚᱱᱟ ᱦᱚᱸ ᱪᱮᱫ ᱠᱟᱹᱢᱤ ᱨᱮ ᱵᱟᱝ ᱞᱟᱜᱟᱜ ᱛᱟᱠᱚᱣᱟ᱾ ᱢᱤᱫᱴᱟᱝ ᱫᱩᱠ ᱵᱮᱲᱟ ᱨᱮ ᱢᱤᱫᱴᱟᱝ ᱦᱚᱲ ᱡᱩᱫᱤ ᱟᱢ ᱥᱮᱱ ᱟᱛᱮ ᱟᱡᱟᱜ ᱫᱩᱠ ᱥᱟᱦᱟᱨ ᱨᱮ ᱵᱟᱢ ᱥᱟᱦᱟᱡᱽᱡᱚ ᱫᱟᱲᱮᱭᱟᱫᱮᱭᱟ, ᱢᱚᱪᱟ ᱨᱚᱲ ᱛᱮᱫᱚ ᱪᱮᱫ ᱦᱚᱸ ᱵᱟᱭ ᱦᱩᱭᱩᱜᱼᱟ᱾ ᱦᱚᱲ ᱞᱟᱹᱭ ᱜᱮᱥᱮᱱ ᱠᱚ ᱞᱟᱹᱭᱟᱠᱚ, ᱢᱚᱪᱟ ᱨᱚᱲ ᱛᱮ ᱢᱚᱱᱮ ᱨᱮᱱᱟᱜ ᱫᱩᱠ ᱥᱟᱦᱟ, ᱢᱚᱱᱮ ᱨᱮᱱᱟᱜ, ᱱᱩᱠᱩ ᱫᱚ ᱡᱟᱦᱟᱸ ᱫᱩᱠ ᱢᱟᱱᱚᱥᱤᱠᱚ ᱥᱛᱚᱨ ᱛᱮᱦᱚᱸ ᱫᱩᱠ ᱠᱚ ᱧᱟᱢ ᱟᱠᱟᱫᱼᱟ, ᱟᱨᱛᱷᱤᱠᱚ ᱥᱛᱚᱨ ᱛᱮᱦᱚᱸ ᱫᱩᱠ ᱠᱚ ᱧᱟᱢ ᱟᱠᱟᱫᱼᱟ᱾ ᱚᱠᱚᱭ ᱪᱚᱝ ᱛᱤᱱᱟᱹᱝ ᱠᱚᱥᱴᱚ ᱟᱛᱮ ᱪᱟᱥᱵᱟᱥ ᱠᱟᱹᱢᱤ ᱨᱮ ᱟᱬᱜᱚ ᱟᱠᱟᱱᱟᱭ, ᱚᱠᱚᱭ ᱪᱚᱝ ᱞᱳᱱ ᱴᱟᱠᱟ ᱤᱫᱤᱭᱟᱛᱮ ᱟᱬᱜᱚ ᱟᱠᱟᱱᱟᱭ᱾ ᱚᱸᱰᱮ ᱚᱱᱠᱟᱱ ᱪᱮᱫ ᱡᱤᱱᱤᱥ ᱥᱟᱨᱮᱡ ᱵᱟᱭ ᱥᱟᱨᱮᱡ ᱟᱠᱟᱫᱼᱟᱭ ᱡᱟᱦᱟᱸ ᱠᱤ ᱵᱮᱥ ᱢᱮᱱᱟᱜᱼᱟ, ᱡᱷᱚᱛᱚᱱᱟᱜ ᱮ ᱨᱟᱹᱯᱩᱫ ᱪᱷᱟᱨᱠᱷᱟᱨ ᱪᱟᱵᱟ ᱟᱠᱟᱫ ᱛᱟᱠᱚᱣᱟᱭ᱾ ᱚᱱᱟ ᱫᱟᱨᱮ ᱰᱟᱹᱨ ᱠᱷᱚᱱᱟᱜ ᱮᱦᱚᱵ ᱠᱟᱛᱮ ᱵᱟᱲᱜᱮ ᱨᱮᱱᱟᱜ ᱢᱟᱱᱮ ᱯᱚᱨᱤᱵᱟᱵ ᱯᱚᱛᱨᱚ ᱦᱩᱭ ᱦᱚᱪᱚᱱᱤᱡ, ᱚᱲᱟᱜ ᱨᱮᱱᱟᱜ ᱥᱚᱨᱚᱧᱡᱟᱢ ᱠᱷᱚᱱᱟᱜ ᱦᱩᱭ ᱦᱚᱪᱚᱱᱤᱡ, ᱜᱟᱹᱰᱤ ᱢᱚᱴᱚᱨ ᱦᱩᱭ ᱦᱚᱪᱚᱱᱤᱡ, ᱡᱷᱚᱛᱚᱱ ᱡᱤᱱᱤᱥᱮ ᱱᱚᱥᱴᱚ ᱟᱠᱟᱫᱼᱟᱭ, ᱛᱮᱦᱮᱥ ᱱᱮᱦᱮᱥ ᱪᱟᱵᱟ ᱟᱠᱟᱫ ᱛᱟᱠᱚᱣᱟᱭ᱾ ᱟᱵᱚ ᱥᱟᱱᱛᱟᱲ ᱠᱚᱢᱟ ᱴᱟᱠᱟ ᱯᱩᱭᱥᱟᱹ ᱨᱩᱯ ᱛᱮᱢᱟ ᱱᱟᱦᱟᱜ ᱢᱮᱨᱚᱢ, ᱰᱟᱹᱝᱨᱤ, ᱥᱩᱠᱨᱤ, ᱩᱱᱠᱩ ᱠᱚᱜᱮ ᱵᱚᱱ ᱟᱹᱥᱩᱞ ᱠᱚᱣᱟ᱾ ᱩᱱᱠᱩ ᱦᱚᱸ ᱵᱟᱭ ᱥᱟᱨᱮᱡ ᱟᱠᱟᱫ ᱠᱚᱣᱟ, ᱩᱱᱠᱩ ᱦᱚᱸ ᱡᱚᱛᱚᱭ ᱪᱟᱵᱟ ᱟᱠᱟᱫ ᱠᱚᱣᱟ᱾ ᱢᱟᱹᱱᱢᱤ ᱜᱮ ᱪᱮᱫ ᱞᱮᱠᱟᱛᱮ ᱡᱤᱣᱤᱫ ᱮ ᱫᱚᱦᱚ ᱟᱠᱟᱫ ᱠᱚᱣᱟᱭ ᱪᱟᱸᱫᱚ ᱵᱚᱸᱜᱟ᱾ ᱩᱱᱠᱩ ᱦᱚᱸ ᱟᱹᱰᱤᱜᱟᱱ ᱦᱚᱲ ᱫᱚᱠᱚ ᱵᱟᱡᱟᱣ ᱠᱟᱱᱟ ᱠᱚ, ᱠᱷᱚᱭ ᱠᱷᱚᱛᱤ ᱠᱟᱱᱟ ᱠᱚ ᱟᱹᱰᱤ ᱡᱳᱨ᱾ ᱢᱟᱱᱮ ᱱᱚᱰᱮ ᱧᱮᱞ ᱯᱮ, ᱪᱟᱸᱫᱳ ᱵᱚᱸᱜᱟ ᱢᱤᱫ ᱡᱮᱠᱷᱟ ᱨᱮ ᱢᱟᱱᱚᱥᱤᱠᱚ ᱥᱛᱚᱨ ᱛᱮᱦᱚᱸᱭ ᱫᱩᱨᱵᱚᱞ ᱜᱚᱫ ᱠᱟᱠᱚ ᱠᱟᱱᱟᱭ, ᱟᱨᱛᱷᱤᱠᱚ ᱥᱛᱚᱨ ᱛᱮᱦᱚᱸᱭ ᱫᱩᱨᱵᱚᱞ ᱜᱚᱫ ᱠᱟᱠᱚ ᱠᱟᱱᱟᱭ᱾ ᱥᱮ ᱡᱟᱦᱟᱸᱭ ᱱᱟᱦᱟᱜ ᱢᱤᱫᱴᱟᱝ ᱚᱲᱟᱜ ᱨᱮ ᱡᱩᱫᱤ ᱢᱤᱫᱴᱟᱝ ᱟᱹᱛᱩ ᱨᱮ ᱡᱟᱦᱟᱱᱟᱜ ᱜᱷᱚᱴᱚᱱ ᱜᱷᱚᱴᱟᱣ ᱮᱱᱠᱷᱟᱱ ᱫᱚ ᱟᱹᱛᱩ ᱴᱚᱞᱟ ᱯᱟᱲᱟ ᱦᱚᱲ ᱩᱱᱤ ᱠᱚ ᱥᱚᱯᱚᱦᱚᱫ ᱠᱚ ᱮᱢᱟᱭᱟ ᱠᱚ, ᱢᱮᱱᱠᱷᱟᱱ ᱱᱚᱰᱮ ᱢᱟ ᱟᱹᱛᱩ ᱡᱟᱠᱟᱛ ᱦᱚᱲ ᱜᱮ ᱯᱩᱨᱟᱹᱭ ᱪᱷᱟᱨᱠᱷᱟᱨ ᱪᱟᱵᱟ ᱟᱠᱟᱫ ᱛᱟᱠᱚᱣᱟᱭ, ᱟᱠᱚᱣᱟᱜ ᱥᱛᱷᱤᱛᱤ ᱫᱩᱨᱵᱚᱞ ᱟᱠᱟᱫ ᱛᱟᱠᱚᱣᱟᱭ᱾ ᱛᱤᱱᱟᱹᱜ ᱟᱥᱟ ᱤᱫᱤᱭᱟᱛᱮ, ᱛᱤᱱᱟᱹᱜ ᱦᱚᱲ ᱛᱤᱱᱟᱹᱜ ᱠᱩᱠᱢᱩ ᱤᱫᱤᱭᱟᱛᱮ ᱡᱚᱛᱚ ᱞᱳᱱ ᱩᱴᱷᱟᱹᱣ ᱟᱛᱮ ᱜᱮ ᱢᱤᱫᱴᱟᱝ ᱠᱟᱹᱢᱤ ᱨᱮᱠᱚ ᱟᱬᱜᱚ ᱟᱠᱟᱱᱟ ᱠᱚ᱾ ᱵᱷᱟᱹᱵᱤ ᱯᱮ, ᱚᱲᱟᱜ ᱠᱷᱚᱱᱟᱜ ᱩᱢᱩᱞ ᱦᱚᱸ ᱪᱟᱞᱟᱜ ᱛᱟᱢᱟ, ᱮᱠ ᱛᱚ ᱨᱩᱬᱟ ᱵᱷᱟᱨᱚ ᱨᱮᱢ ᱛᱟᱦᱮᱸ ᱠᱚᱜᱼᱟ, ᱫᱚᱥᱟᱨ ᱨᱮ ᱡᱷᱚᱛᱚᱱᱟᱜ ᱪᱟᱵᱟ ᱩᱛᱟᱹᱨ ᱠᱚᱜ ᱛᱟᱢᱟ᱾ ᱚᱱᱟ ᱟᱹᱛᱩ ᱨᱮᱱ ᱦᱚᱲ ᱚᱠᱟ ᱢᱟᱱᱚᱥᱤᱠᱚ ᱥᱛᱷᱤᱛᱤ ᱛᱮᱠᱚ ᱪᱟᱞᱟᱜ ᱠᱟᱱᱟ, ᱚᱱᱟ ᱫᱚ ᱟᱠᱚ ᱪᱷᱟᱰᱟ ᱟᱨ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ, ᱟᱵᱚ ᱦᱚᱸ ᱵᱟᱝᱟ᱾ ᱟᱵᱚ ᱧᱮᱞ ᱟᱛᱮ ᱦᱟᱭ ᱪᱚᱜ ᱜᱮᱵᱚᱱ ᱫᱟᱲᱮᱭᱟᱜᱼᱟ, ᱢᱮᱱᱠᱷᱟᱱ ᱡᱟᱦᱟᱸᱭ ᱪᱮᱛᱟᱱ ᱨᱮ ᱵᱤᱛᱟᱹᱜ ᱠᱟᱱᱟ, ᱩᱱᱤᱜᱮ ᱴᱷᱤᱠᱟᱹ ᱫᱟᱲᱮᱭᱟᱜ ᱠᱟᱱᱟ ᱯᱚᱨᱤᱥᱛᱷᱤᱛᱤ ᱪᱮᱫ ᱠᱟᱱᱟ᱾ ᱟᱨ ᱱᱚᱝᱠᱟᱱ ᱯᱚᱨᱤᱥᱛᱷᱤᱛᱤ ᱦᱚᱸ ᱦᱤᱡᱩᱜᱼᱟ ᱢᱮᱱᱛᱮ ᱟᱵᱚ ᱚᱱᱟ ᱠᱚᱞᱯᱚᱱᱟ ᱦᱚᱸ ᱵᱟᱵᱚ ᱫᱟᱲᱮᱭᱟᱜᱼᱟ, ᱡᱟᱦᱟᱸ ᱟᱠᱚ ᱪᱮᱛᱟᱱ ᱨᱮ ᱵᱤᱛᱟᱹᱜ ᱠᱟᱱᱟ᱾ ᱡᱚᱠᱷᱚᱱ ᱪᱟᱸᱫᱳ ᱵᱚᱸᱜᱟ ᱵᱟᱝ ᱱᱤᱭᱚᱛᱤ ᱵᱤᱯᱚᱨᱤᱛᱚᱜᱼᱟᱭ ᱥᱮ, ᱩᱱᱟᱹᱜ ᱥᱚᱢᱚᱭ ᱫᱚ ᱱᱚᱜᱼᱚ ᱱᱚᱝᱠᱟ ᱜᱮ ᱯᱚᱨᱤᱥᱛᱷᱤᱛᱤ ᱟᱹᱜᱩ ᱟᱛᱮ ᱛᱤᱸᱜᱩ ᱟᱵᱚᱱᱟᱭ᱾ ᱢᱟᱱᱮ ᱮᱠ ᱛᱚ ᱱᱚᱝᱠᱟ ᱟᱵᱚ ᱱᱚᱨᱢᱟᱞ ᱞᱟᱭᱤᱯᱷ ᱨᱮᱜᱮ ᱛᱤᱱᱟᱹᱜ ᱯᱨᱚᱵᱞᱮᱢ ᱛᱟᱵᱚᱱ, ᱚᱲᱟᱜ ᱩᱢᱩᱞ ᱟᱵᱚᱣᱟᱜ ᱵᱚᱦᱚᱜ ᱪᱮᱛᱟᱱ ᱨᱮ ᱛᱟᱦᱮᱱ ᱛᱩᱞᱩᱡ ᱫᱤᱱᱟᱹᱢ ᱦᱤᱞᱳᱜ ᱞᱟᱭᱤᱯᱷ ᱨᱮ ᱠᱤᱪᱷᱤ ᱱᱟ ᱠᱤᱪᱷᱤ ᱯᱨᱚᱵᱞᱮᱢ ᱪᱟᱞᱟᱜ ᱠᱟᱱᱟ᱾ ᱟᱨ ᱱᱚᱜᱼᱚ ᱱᱚᱝᱠᱟ ᱢᱟᱱᱮ ᱢᱟᱹᱱᱢᱤ ᱡᱤᱵᱚᱱ ᱢᱟ ᱯᱨᱚᱵᱞᱮᱢ, ᱢᱟᱱᱮ ᱯᱨᱚᱵᱞᱮᱢ ᱪᱮᱛᱟᱱ ᱯᱨᱚᱵᱞᱮᱢ, ᱟᱨ ᱚᱱᱟ ᱥᱟᱶᱛᱮ ᱱᱩᱱᱟᱹᱜ ᱢᱟᱨᱟᱝ ᱯᱨᱚᱵᱞᱮᱢ᱾ ᱚᱲᱟᱜ ᱨᱮᱱ ᱜᱤᱫᱽᱨᱟᱹ ᱯᱤᱫᱽᱨᱟᱹ, ᱮᱨᱟ ᱩᱨᱩ, ᱩᱱᱠᱩ ᱠᱚᱣᱟᱜ ᱢᱮᱫᱦᱟᱢ ᱧᱮᱞᱟ, ᱥᱮ ᱡᱟᱦᱟᱱᱟᱜ ᱟᱢᱟᱜ ᱯᱩᱸᱡᱤ ᱯᱩᱨᱟᱹ ᱵᱩᱰᱟᱹᱣ ᱩᱛᱟᱹᱨ ᱟᱠᱟᱱᱟ ᱚᱱᱟᱢ ᱧᱮᱞᱟ, ᱥᱮ ᱵᱚᱦᱚᱜ ᱨᱮᱱᱟᱜ ᱩᱢᱩᱞ ᱜᱮ ᱵᱟᱹᱪᱩᱜ ᱩᱛᱟᱹᱨ ᱚᱱᱟᱢ ᱧᱮᱞᱟ᱾ ᱢᱟᱱᱮ ᱪᱮᱫ ᱞᱮᱠᱟᱢ ᱫᱩᱠ, ᱪᱟᱸᱫᱳ ᱵᱚᱸᱜᱟ ᱢᱤᱫ ᱡᱚᱠᱷᱟ ᱛᱮ ᱩᱱᱟᱹᱜ ᱫᱩᱠ ᱪᱤᱠᱟᱹᱛᱮ ᱢᱟᱹᱱᱢᱤ ᱮᱢ ᱫᱟᱲᱮᱭᱟᱠᱚᱣᱟ? ᱱᱤᱛᱚᱜ ᱡᱟᱦᱟᱸ ᱦᱩᱭ ᱠᱟᱱᱟ, ᱚᱱᱟ ᱢᱟ ᱦᱩᱭ ᱪᱟᱵᱟ ᱟᱠᱟᱱᱟ, ᱚᱱᱟ ᱵᱚᱫᱚᱞ ᱨᱮᱱᱟᱜ ᱠᱷᱮᱢᱚᱛᱟ ᱢᱟ ᱚᱠᱚᱭ ᱴᱷᱮᱱ ᱦᱚᱸ ᱵᱟᱹᱪᱩᱜ ᱛᱟᱵᱚᱱᱟ᱾ ᱢᱮᱱᱠᱷᱟᱱ ᱚᱸᱰᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱪᱮᱫ ᱦᱚᱸ ᱱᱤᱛᱚᱜ ᱵᱟᱭ ᱥᱟᱨᱮᱡ ᱠᱟᱜ ᱠᱚ ᱨᱮᱦᱚᱸ, ᱪᱟᱸᱫᱳ ᱵᱚᱸᱜᱟ ᱯᱨᱚᱥᱟᱥᱚᱱᱤᱠ ᱠᱷᱮᱛᱨᱚ ᱠᱷᱚᱱᱟᱜ ᱫᱚ ᱥᱮᱵᱟᱭ ᱡᱚᱜᱟᱣ ᱫᱚ ᱠᱟᱜᱚᱡᱽ ᱯᱚᱛᱚᱨ ᱨᱮᱜᱮ ᱥᱮᱵᱟ ᱠᱚ ᱡᱚᱜᱟᱣ ᱠᱚ ᱥᱮᱴᱮᱨᱚᱜ ᱠᱟᱱᱟ ᱥᱮ ᱵᱟᱝᱟ ᱩᱱᱠᱩ ᱦᱚᱲ ᱴᱷᱮᱱ, ᱚᱱᱟ ᱫᱚ ᱞᱟᱹᱭ ᱵᱟᱦᱨᱮ ᱨᱮᱱᱟᱜ ᱠᱟᱛᱷᱟ ᱠᱟᱱᱟ᱾ ᱡᱩᱫᱤ ᱛᱩᱨᱟᱹᱱᱛ ᱛᱚᱨᱤᱛ ᱥᱮᱵᱟ ᱠᱚ ᱮᱢᱟᱦᱟᱜ ᱠᱚ ᱠᱷᱟᱱ ᱫᱚ ᱵᱮᱥ ᱠᱟᱛᱷᱟ, ᱮᱱᱛᱮ ᱨᱮᱦᱚᱸ ᱩᱱᱠᱩ ᱥᱮᱵᱟᱭ ᱮᱢᱟᱢ ᱠᱷᱟᱱ ᱚᱠᱟ ᱥᱮᱵᱟᱭ ᱮᱢᱟᱢᱟᱭ? ᱵᱟᱝᱠᱷᱟᱱ ᱱᱤᱛᱚᱜ ᱱᱟᱦᱟᱜ ᱯᱨᱟᱛᱷᱚᱢᱤᱠ ᱯᱚᱨᱡᱟᱭ ᱨᱮ ᱠᱤᱪᱷᱩ ᱡᱚᱢᱮ ᱮᱢᱟ ᱠᱚᱣᱟᱭ, ᱟᱨ ᱢᱤᱫᱴᱟᱝ ᱯᱚᱞᱤᱛᱷᱤᱱᱮ ᱮᱢᱟ ᱠᱚᱣᱟᱭ, ᱟᱨ ᱵᱟᱝᱠᱷᱟᱱ ᱠᱤᱪᱷᱩ ᱫᱤᱱ ᱯᱚᱨᱮ ᱚᱲᱟᱜ ᱢᱤᱢᱤᱫᱴᱟᱝ ᱦᱟᱸᱜ ᱮᱢᱟ ᱠᱚᱣᱟᱭ ᱤᱱᱫᱨᱟ ᱟᱵᱟᱥ ᱛᱟᱹᱱᱤᱡ, ᱠᱤ ᱡᱟᱦᱟᱸ ᱱᱚᱣᱟ ᱯᱨᱚᱫᱷᱟᱱ ᱢᱚᱱᱛᱨᱤ ᱡᱳᱡᱚᱱᱟ ᱛᱮ ᱧᱟᱢᱚᱜ ᱠᱟᱱᱟ ᱚᱱᱟ ᱚᱲᱟᱜ᱾ ᱢᱮᱱᱠᱷᱟᱱ ᱡᱟᱦᱟᱸ ᱢᱟᱱᱮ ᱡᱤᱱᱤᱥ ᱯᱟᱹᱛᱤ ᱚᱲᱟᱜ ᱨᱮᱱᱟᱜ, ᱰᱟᱹᱝᱨᱤ ᱢᱮᱨᱚᱢ, ᱪᱟᱥᱵᱟᱥ ᱨᱮᱱᱟᱜ ᱠᱷᱚᱭ ᱠᱷᱚᱛᱤ ᱦᱩᱭ ᱠᱟᱱᱟ, ᱚᱱᱟ ᱢᱟᱛᱚ ᱵᱟᱝ᱾ ᱛᱚ ᱥᱚᱢᱩᱲᱮ ᱢᱩᱲᱟᱹ ᱯᱚᱪ ᱩᱛᱟᱹᱨ ᱟᱠᱟᱫᱼᱟᱭ, ᱡᱟᱦᱟᱸ ᱠᱚ ᱢᱮᱛᱟᱜ ᱠᱚ ᱥᱮ ᱥᱚᱨᱵᱚᱥᱥᱚ ᱞᱩᱴᱟᱹᱣ ᱟᱠᱟᱫ ᱛᱟᱠᱚᱣᱟᱭ, ᱤᱫᱤ ᱩᱛᱟᱹᱨ ᱟᱠᱟᱫ ᱛᱟᱠᱚᱣᱟᱭ᱾ ᱛᱚ ᱱᱚᱰᱮ ᱠᱷᱚᱱᱟᱜ ᱜᱮᱵᱚᱱ ᱵᱟᱲᱟᱭ ᱫᱟᱲᱮᱭᱟᱜᱼᱟ, ᱡᱚᱠᱷᱚᱱ ᱵᱷᱟᱜᱽᱭᱚ ᱵᱤᱯᱚᱨᱤᱛᱚᱜᱼᱟ, ᱵᱟᱝᱠᱷᱟᱱ ᱪᱟᱸᱫᱚ ᱵᱚᱸᱜᱟ ᱢᱤᱫ ᱡᱚᱠᱷᱟ ᱡᱩᱫᱤ ᱪᱟᱦᱟᱣ ᱠᱟᱜᱼᱟᱭ ᱥᱮ, ᱟᱵᱚ ᱡᱟᱦᱟᱸ ᱛᱤᱱᱟᱹᱜ ᱫᱤᱱ ᱠᱷᱚᱱ ᱜᱮᱵᱚᱱ ᱟᱨᱡᱟᱣ ᱠᱟᱜ ᱟᱨ ᱡᱟᱦᱟᱸ ᱛᱤᱱᱟᱹᱜ ᱫᱤᱱ ᱠᱷᱚᱱ ᱜᱮᱵᱚᱱ ᱯᱞᱟᱱ ᱠᱟᱜ, ᱚᱱᱟ ᱯᱞᱟᱱ ᱠᱚ ᱡᱷᱚᱛᱚ ᱵᱤᱯᱚᱨᱤᱛ ᱜᱚᱫ ᱠᱟᱜᱼᱟᱭ᱾ ᱟᱢ ᱟᱥᱟ ᱵᱟᱢ ᱟᱥᱟ ᱠᱟᱜᱼᱟ, ᱟᱢ ᱵᱷᱟᱹᱵᱤ ᱵᱟᱢ ᱫᱟᱲᱮᱭᱟᱜᱼᱟ, ᱚᱱᱠᱟᱱ ᱚᱱᱠᱟᱱ ᱜᱷᱚᱴᱚᱱᱟᱭ ᱜᱷᱚᱴᱟᱣ ᱜᱚᱫ ᱠᱟᱜᱼᱟ᱾ ᱪᱟᱸᱫᱚ ᱵᱚᱸᱜᱟ ᱢᱮᱱ ᱟᱛᱮ ᱦᱚᱸ, ᱫᱚᱥ ᱟᱛᱮ ᱦᱚᱸ ᱪᱮᱫ ᱦᱩᱭᱩᱜᱼᱟ? ᱡᱩᱫᱤ ᱡᱟᱦᱟᱸᱭ ᱦᱚᱲ ᱟᱢᱟᱜ ᱮ ᱠᱷᱚᱛᱤ ᱠᱟᱜ ᱠᱷᱟᱱ ᱫᱚ ᱦᱩᱱᱟᱹᱝ ᱥᱮᱱ ᱟᱛᱮ ᱟᱡᱟᱜ ᱫᱩᱣᱟᱹᱨ ᱨᱮ ᱛᱤᱸᱜᱩ ᱟᱛᱮ ᱨᱮᱦᱚᱸ ᱠᱚᱭ ᱟᱛᱮ ᱠᱷᱚᱛᱤ ᱯᱩᱨᱚᱱᱮᱢ ᱟᱹᱜᱩᱭᱟ, ᱵᱤᱪᱟᱹᱨ ᱟᱪᱟᱨ ᱟᱛᱮ ᱨᱮᱦᱚᱸ ᱠᱷᱚᱛᱤ ᱯᱩᱨᱚᱱᱮᱢ ᱟᱹᱜᱩᱭᱟ᱾ ᱢᱮᱱᱠᱷᱟᱱ ᱪᱟᱸᱫᱚ ᱵᱚᱸᱜᱟ ᱢᱟ ᱵᱤᱪᱟᱹᱨ ᱟᱪᱟᱨ ᱨᱮᱢᱟ ᱵᱟᱢ ᱫᱩᱲᱩᱵ ᱫᱟᱲᱮᱭᱟᱭᱟ, ᱵᱟᱢ ᱠᱚᱭ ᱫᱟᱲᱮᱭᱟᱭᱟ ᱠᱷᱚᱛᱤ ᱯᱩᱨᱚᱱ ᱢᱟ᱾ ᱛᱚ ᱡᱟᱦᱟᱸᱭ ᱥᱟᱨᱮᱡ ᱦᱚᱴᱚ ᱟᱠᱟᱫ ᱵᱚᱱᱟᱭ ᱚᱱᱟ ᱡᱤᱣᱤ ᱧᱩᱛᱩᱢᱟᱱ ᱦᱚᱲᱢᱚ ᱨᱮ ᱵᱟᱹᱜᱤ ᱦᱚᱴᱚ ᱟᱠᱟᱫᱼᱟᱭ, ᱤᱱᱟᱹ ᱦᱚᱲᱢᱚ ᱨᱮᱱᱟᱜ ᱚᱱᱟ, ᱤᱱᱟᱹ ᱦᱚᱲᱢᱚ ᱨᱮ ᱢᱮᱱᱟᱜ ᱤᱱᱟᱹ ᱡᱤᱣᱤ ᱠᱷᱚᱱᱟᱜ ᱜᱮ, ᱚᱸᱰᱮ ᱠᱷᱚᱱᱟᱜ ᱜᱮ ᱟᱨᱦᱚᱸ ᱪᱚᱞᱚ ᱵᱚᱱ ᱮᱦᱚᱵ ᱨᱩᱣᱟᱹᱲ ᱠᱟᱜᱼᱟ᱾ ᱡᱟᱦᱟᱸ ᱞᱮᱠᱟ ᱛᱮᱜᱮ ᱜᱷᱟᱨᱚᱸᱡᱽ ᱢᱟ ᱵᱟᱧᱪᱟᱣ ᱦᱩᱭᱩᱜ ᱜᱮᱭᱟ, ᱜᱤᱫᱽᱨᱟᱹ ᱯᱤᱫᱽᱨᱟᱹ ᱦᱟᱸᱜ ᱢᱚᱪᱟ ᱨᱮᱢᱟ ᱡᱚᱢ ᱢᱟ ᱮᱢ ᱦᱩᱭᱩᱜ ᱜᱮᱭᱟ, ᱟᱨ ᱵᱚᱦᱚᱜ ᱩᱢᱩᱞ ᱞᱟᱹᱜᱤᱫ ᱢᱟ ᱢᱤᱫᱴᱟᱝ ᱚᱲᱟᱜ ᱩᱢᱩᱞ ᱢᱟ ᱫᱚᱨᱠᱟᱨᱚᱜ ᱜᱮᱭᱟ᱾ ᱛᱚ ᱱᱤᱛᱚᱜ ᱫᱚ ᱢᱚᱱᱮᱨᱮ ᱟᱹᱰᱤ ᱠᱚᱥᱴᱚ ᱵᱩᱡᱷᱟᱹᱜ ᱠᱟᱱ ᱨᱮᱦᱚᱸ, ᱠᱚᱲᱟᱢ ᱪᱟᱜᱟᱲᱚᱜ ᱞᱮᱠᱟ, ᱢᱚᱱᱮ ᱡᱤᱣᱤ ᱨᱟᱹᱯᱩᱫ ᱪᱟᱵᱟ ᱟᱠᱟᱱ ᱨᱮᱦᱚᱸ, ᱟᱨ ᱫᱩᱥᱨᱟᱹ ᱢᱚᱱᱮ ᱠᱮᱴᱮᱡ ᱟᱛᱮ ᱚᱲᱟᱜ ᱫᱩᱣᱟᱹᱨ ᱢᱟ ᱠᱮᱴᱮᱡ ᱨᱩᱣᱟᱹᱲ ᱦᱩᱭᱩᱜ ᱜᱮᱭᱟ ᱡᱟᱦᱟᱸ ᱞᱮᱠᱟᱛᱮ᱾ ᱡᱟᱦᱟᱸ ᱯᱩᱸᱡᱤ ᱯᱟᱴᱟ ᱡᱚᱜᱟᱲ ᱱᱟᱛᱮ ᱫᱚᱦᱚ ᱦᱩᱭ ᱞᱮᱱᱟ, ᱚᱱᱟ ᱠᱚᱢᱟ ᱪᱟᱵᱟ ᱦᱩᱭ ᱠᱟᱱᱟ᱾ ᱦᱩᱭ ᱫᱚ ᱦᱩᱭ ᱫᱟᱲᱮᱭᱟᱜᱼᱟ ᱫᱤᱥᱚᱢ ᱨᱮᱱ ᱟᱨ ᱠᱚ ᱦᱚᱲ ᱤᱱᱟᱹᱜ ᱵᱟᱵᱚ ᱥᱮᱴᱮᱨ ᱫᱟᱲᱮᱭᱟᱜᱼᱟ, ᱢᱮᱱᱠᱷᱟᱱ ᱡᱤᱣᱤᱫ ᱛᱟᱦᱮᱱ ᱞᱟᱹᱜᱤᱫ ᱠᱤᱪᱷᱩ ᱫᱤᱱ ᱥᱚᱨᱵᱷᱟᱭᱤᱵᱷ ᱢᱟ ᱦᱩᱭ ᱟᱵᱚᱱ ᱜᱮᱭᱟ᱾ ᱟᱠᱚ ᱥᱟᱞᱟᱜ ᱢᱟ ᱠᱚᱢᱯᱤᱴᱤᱥᱚᱱ ᱟᱫᱚ ᱢᱟ ᱵᱟᱵᱚ ᱫᱟᱲᱮᱭᱟᱜᱼᱟ, ᱛᱟᱭᱚᱢ ᱜᱚᱫ ᱮᱱᱟᱵᱚᱱ, ᱟᱹᱰᱤ ᱜᱟᱱ ᱵᱚᱱ ᱛᱟᱭᱚᱢ ᱮᱱᱟ᱾ ᱮᱱᱛᱮ ᱨᱮᱦᱚᱸ ᱢᱚᱱᱮ ᱡᱤᱣᱤ ᱠᱮᱴᱮᱡ ᱟᱛᱮ, ᱜᱤᱫᱽᱨᱟᱹ ᱯᱤᱫᱽᱨᱟᱹᱣᱟᱜ ᱠᱟᱛᱷᱟ ᱩᱭᱦᱟᱹᱨ ᱟᱛᱮ, ᱫᱩᱥᱨᱟᱹ ᱢᱟ ᱛᱤᱸᱜᱩ ᱨᱩᱣᱟᱹᱲ ᱦᱩᱭ ᱟᱵᱚᱱ ᱜᱮᱭᱟ, ᱠᱷᱟᱴᱟᱣ ᱨᱩᱣᱟᱹᱲ ᱢᱟ ᱦᱩᱭ ᱟᱵᱚᱱ ᱜᱮᱭᱟ᱾ ᱢᱟᱱᱚᱥᱤᱠᱚ ᱥᱛᱷᱤᱛᱤ ᱥᱩᱫᱨᱩᱰᱷ ᱫᱚᱦᱚᱭ ᱛᱟᱵᱚᱱ ᱯᱮ᱾ ᱡᱟᱦᱟᱸ ᱛᱤᱱᱟᱹᱜ ᱜᱮᱯᱮ ᱠᱷᱚᱭ ᱠᱷᱚᱛᱤ ᱠᱟᱱᱟ, ᱤᱧ ᱯᱟᱥᱴᱟ ᱥᱮᱱ ᱠᱷᱚᱱᱟᱜ ᱢᱟ ᱥᱮᱱ ᱟᱛᱮ ᱛᱤᱥ ᱨᱮᱦᱚᱸ ᱱᱟᱜ ᱵᱟᱹᱧ ᱦᱮᱞᱯ ᱫᱟᱲᱮᱭᱟᱯᱮᱭᱟ, ᱪᱮᱫᱟᱜ ᱥᱮ ᱤᱧᱟᱹᱜ ᱩᱱᱟᱹᱜ ᱥᱴᱮᱵᱤᱞᱤᱴᱤ ᱵᱟᱹᱪᱩᱜ ᱟᱱᱟ᱾ ᱢᱮᱱᱠᱷᱟᱱ ᱦᱚᱸ ᱨᱚᱲ ᱛᱮᱫᱚᱧ ᱦᱮᱞᱯ ᱫᱟᱲᱮᱭᱟᱯᱮᱭᱟ ᱠᱤ ᱢᱚᱱᱮ ᱡᱤᱣᱤ ᱠᱮᱴᱮᱡ ᱛᱟᱯᱮ ᱯᱮ᱾ ᱡᱟᱦᱟᱸ ᱠᱷᱚᱭ ᱠᱷᱚᱛᱤ ᱠᱟᱱᱟ ᱚᱱᱟ ᱢᱟ ᱵᱟᱵᱚ ᱨᱩᱣᱟᱹᱲ ᱫᱟᱲᱮᱭᱟᱜᱼᱟ, ᱪᱟᱸᱫᱚ ᱵᱚᱸᱜᱟ ᱵᱟᱵᱚ ᱨᱮᱡ ᱟᱹᱜᱩ ᱫᱟᱲᱮᱭᱟᱭᱟ, ᱫᱮ ᱛᱤᱱᱟᱹᱜ ᱮᱢ ᱠᱷᱚᱭ ᱠᱷᱚᱛᱤ ᱟᱠᱟᱫ ᱞᱮᱭᱟ, ᱡᱩᱨᱤᱢᱟᱱᱟ ᱢᱮᱥᱮ ᱮᱢᱟ ᱦᱟᱞᱮ ᱢᱮ, ᱚᱱᱟ ᱠᱷᱚᱱᱟᱜ ᱰᱷᱮᱨ ᱢᱟ ᱚᱱᱠᱟ ᱢᱟ ᱵᱟᱵᱚ ᱠᱚᱭ ᱫᱟᱲᱮᱭᱟᱭᱟ᱾ ᱢᱮᱱᱠᱷᱟᱱ ᱢᱚᱱᱮ ᱡᱤᱣᱤ ᱠᱮᱴᱮᱡ ᱟᱛᱮ, ᱜᱤᱫᱽᱨᱟᱹ ᱯᱤᱫᱽᱨᱟᱹ ᱩᱭᱦᱟᱹᱨ ᱟᱛᱮ, ᱢᱟᱱᱚᱥᱤᱠᱚ ᱥᱛᱷᱤᱛᱤ ᱱᱚᱝᱠᱟᱱ ᱠᱷᱮᱛᱨᱚ ᱨᱮᱫᱚ ᱟᱹᱰᱤᱜᱟᱱ ᱦᱚᱲ ᱰᱤᱯᱨᱮᱥᱚᱱ ᱛᱮ ᱢᱟᱱᱚᱥᱤᱠᱚ ᱥᱛᱷᱤᱛᱤ ᱠᱚ ᱠᱷᱟᱨᱟᱯᱚᱜ ᱛᱟᱠᱚᱣᱟ᱾ ᱢᱮᱱᱠᱷᱟᱱ ᱠᱟᱹᱴᱤᱡ ᱢᱚᱱᱮ ᱠᱮᱴᱮᱡ ᱛᱟᱵᱚᱱ ᱯᱮ, ᱵᱮᱥ ᱨᱮ ᱛᱟᱦᱮᱱ ᱨᱮᱱᱟᱜ ᱪᱮᱥᱴᱟᱭ ᱛᱟᱵᱚᱱ ᱯᱮ᱾ ᱡᱟᱦᱟᱸ ᱠᱷᱚᱭ ᱠᱷᱚᱛᱤ ᱦᱩᱭ ᱠᱟᱱᱟ ᱚᱱᱟ ᱢᱟ ᱵᱟᱵᱚ ᱨᱩᱣᱟᱹᱲ ᱟᱹᱜᱩ ᱫᱟᱲᱮᱭᱟᱜᱼᱟ᱾ ᱛᱚ ᱟᱯᱮᱭᱟᱜ ᱢᱚᱱᱮ ᱡᱤᱣᱤ ᱠᱮᱴᱮᱡ ᱟᱛᱮ, ᱜᱤᱫᱽᱨᱟᱹ ᱯᱤᱫᱽᱨᱟᱹ ᱠᱚ ᱩᱭᱦᱟᱹᱨ ᱟᱛᱮ ᱟᱯᱮ ᱠᱟᱹᱡ ᱫᱩᱥᱨᱟᱹ ᱱᱚᱣᱟ ᱥᱟᱶᱛᱟ ᱨᱮ ᱪᱮᱫ ᱞᱮᱠᱟᱛᱮ ᱯᱮ ᱛᱤᱸᱜᱩ ᱨᱩᱣᱟᱹᱲᱚᱜᱼᱟ, ᱪᱮᱫ ᱞᱮᱠᱟᱛᱮ ᱚᱲᱟᱜ ᱩᱢᱩᱞ ᱯᱮ ᱡᱚᱜᱟᱲ ᱡᱚᱝᱟ, ᱚᱱᱟ ᱠᱚ ᱤᱫᱤᱭᱟᱛᱮ ᱩᱭᱦᱟᱹᱨ ᱫᱤᱥᱟᱹ ᱟᱛᱮ ᱫᱩᱥᱨᱟᱹ ᱠᱟᱹᱢᱤ ᱨᱮ ᱟᱬᱜᱚᱱ ᱛᱟᱵᱚᱱ ᱯᱮ᱾ ᱟᱨ ᱢᱟᱨᱟᱝ ᱵᱟᱝ ᱦᱩᱭ ᱦᱚᱪᱚᱱᱤᱡ, ᱦᱩᱰᱤᱧ ᱧᱚᱜᱟᱜ ᱦᱩᱭ ᱦᱚᱪᱚᱱᱤᱡ, ᱚᱲᱟᱜ ᱧᱩᱛᱩᱢ ᱛᱮ ᱢᱤᱫᱴᱟᱝ ᱚᱲᱟᱜ ᱛᱟᱦᱮᱱ ᱛᱟᱵᱚᱱ ᱢᱟ᱾ ᱠᱟᱸᱛ ᱠᱚᱢᱟ ᱵᱮᱥ ᱜᱮ ᱢᱮᱱᱟᱜᱼᱟ, ᱚᱱᱟ ᱠᱚᱜᱮ ᱱᱟᱦᱟᱜ ᱵᱮᱱᱟᱣ ᱟᱹᱨᱩ ᱵᱟᱲᱟ ᱠᱟᱛᱮ ᱱᱟᱦᱟᱜ ᱛᱟᱦᱮᱸ ᱦᱟᱛᱟᱲᱚᱜ ᱛᱟᱵᱚᱱ ᱯᱮ᱾ ᱯᱟᱞᱮᱱ ᱵᱷᱟᱜᱽᱭᱚ ᱵᱟᱹᱭ ᱵᱟᱹᱭ ᱛᱮ ᱵᱚᱫᱚᱞ ᱜᱮᱭᱟ᱾ ᱪᱟᱸᱫᱚ ᱵᱚᱸᱜᱟ ᱡᱩᱫᱤ ᱤᱫᱤ ᱠᱟᱜ ᱠᱷᱟᱱᱮ ᱮᱢ ᱨᱩᱣᱟᱹᱲᱚᱜ ᱜᱮᱭᱟᱭ ᱯᱟᱞᱮᱱ ᱠᱤᱪᱷᱤ ᱱᱟ ᱠᱤᱪᱷᱤ᱾ ᱛᱚᱵᱮ ᱪᱟᱸᱫᱚ ᱵᱚᱸᱜᱟ ᱴᱷᱮᱱ ᱱᱤᱱᱟᱹᱜ ᱜᱤᱧ ᱟᱥᱚᱜᱼᱟ, ᱟᱯᱮ ᱠᱚ ᱡᱚᱛᱚ ᱵᱮᱥ ᱨᱮ ᱛᱟᱦᱮᱱ ᱯᱮ᱾ ᱟᱨ ᱱᱚᱰᱮ ᱜᱮ ᱵᱷᱤᱰᱤᱭᱳ ᱫᱚᱧ ᱢᱩᱪᱟᱹᱫᱮᱫ ᱛᱟᱵᱚᱱᱟ᱾